ᱟᱠᱚ ᱠᱚᱵᱤᱛᱟ ᱠᱚ ᱚᱞ ᱞᱮᱫᱟ, ᱵᱤᱥᱮᱥ ᱠᱟᱭᱛᱮ ᱨᱚᱵᱤᱱᱫᱨᱚ ᱩᱛᱛᱚᱨ, ᱚᱸᱰᱮ ᱡᱟᱦᱟᱸ ᱠᱚ ᱚᱞ ᱞᱮᱫᱟ ᱡᱮ ᱵᱤᱥᱱᱩ ᱫᱮ ᱩᱱᱤ ᱢᱤᱫᱴᱟᱝ ᱮ ᱟᱹᱜᱩ ᱠᱮᱫ ᱠᱚᱣᱟ᱾ ᱟᱨ ᱥᱟᱥᱛᱤ ᱢᱤᱫᱴᱟᱝ ᱠᱨᱟᱭᱴᱮᱨᱤᱭᱟ ᱠᱚ ᱮᱢ ᱠᱮᱫᱟ ᱡᱮ ᱟᱵᱚ ᱟᱫᱷᱩᱱᱤᱠ ᱚᱱᱚᱬᱦᱮ ᱚᱞ ᱠᱚᱨᱛᱮ ᱜᱮᱞᱮ ᱥᱚᱦᱚᱡ ᱥᱚᱨᱚᱞ ᱦᱩᱭᱩᱜᱼᱟ, ᱱᱚᱝᱠᱟ ᱠᱷᱮᱞ ᱠᱚ ᱦᱤᱡᱩᱜᱼᱟ᱾ ᱛᱟᱦᱞᱮ ᱚᱱᱟ ᱠᱚ ᱡᱚᱠᱷᱚᱱ ᱵᱚᱱ ᱧᱮᱞᱟ, ᱥᱤᱢᱵᱚᱞᱤᱡᱚᱢ ᱴᱷᱤᱠ ᱜᱮ ᱴᱷᱤᱠ ᱠᱟᱱᱟ, ᱡᱮᱢᱚᱱ ᱢᱮᱴᱟᱯᱷᱤᱡᱤᱠᱥ, ᱢᱮᱴᱟᱯᱷᱳᱨ ᱟᱹᱰᱤ ᱩᱛᱟᱹᱨ ᱴᱟᱨᱢ ᱢᱮᱱᱟᱜᱼᱟ᱾ ᱛᱟᱦᱞᱮ ᱚᱱᱟ ᱠᱚ ᱡᱚᱠᱷᱚᱱ ᱥᱤᱢᱵᱚᱞᱤᱡᱚᱢ ᱨᱮ ᱮᱯᱞᱟᱭᱚᱜ ᱠᱟᱱᱟ, ᱡᱮᱢᱚᱱ ᱮᱢᱤᱞᱤ ᱰᱤᱠᱥᱚᱱ, ᱩᱱᱤ ᱫᱚ ᱢᱤᱫᱴᱟᱝ ᱮᱢᱚᱱ ᱩᱯᱚᱢᱟᱭ ᱮᱢ ᱮᱫᱟ, ᱢᱤᱫᱴᱟᱝ ᱡᱚᱲᱚ ᱡᱤᱱᱤᱥᱮ ᱥᱚᱡᱤᱵ ᱨᱟᱠᱟᱵᱟ᱾ ᱟᱵᱟᱨ ᱮᱡᱽᱨᱟ ᱯᱟᱣᱩᱱᱰ, ᱮᱡᱽᱨᱟ ᱯᱟᱣᱩᱱᱰ ᱡᱟᱦᱟᱸ ᱫᱚ ᱥᱤᱢᱵᱚᱞᱤᱡᱚᱢ ᱨᱮᱱᱟᱜ ᱤᱭᱟᱹ ᱮᱫᱟ, ᱩᱱᱤ ᱫᱚ ᱚᱱᱠᱟ ᱵᱷᱤᱛ ᱨᱮ ᱩᱫᱩᱜ ᱠᱟᱛᱮ ᱚᱱᱠᱟ, ᱥᱤᱧ ᱚᱛ ᱨᱮ ᱩᱫᱩᱜ ᱠᱟᱛᱮ ᱪᱮᱫ ᱞᱮᱠᱟ, ᱥᱤᱧ ᱪᱟᱸᱫᱚ ᱥᱟᱶ ᱯᱨᱚᱠᱨᱤᱛᱤ ᱨᱮᱱᱟᱜ ᱪᱮᱫ ᱞᱮᱠᱟ ᱢᱮᱞᱵᱚᱱ, ᱦᱚᱸᱜᱼᱚ ᱱᱚᱝᱠᱟ᱾ ᱛᱟᱦᱞᱮ ᱟᱵᱚ ᱢᱩᱞᱚᱛᱚ ᱡᱚᱠᱷᱚᱱ ᱜᱮ ᱟᱵᱚ ᱡᱟᱦᱟᱸ ᱠᱚ ᱚᱱᱚᱬᱦᱮ ᱵᱚᱱ ᱚᱞ ᱮᱫᱟ, ᱟᱵᱚᱣᱟᱜ ᱡᱟᱦᱟᱸ ᱟᱹᱱᱟᱹᱭᱠᱟᱹᱣ ᱡᱮ ᱟᱵᱚᱣᱟᱜ ᱡᱟᱦᱟᱸ ᱠᱚ ᱧᱮᱞᱚᱜ ᱠᱟᱱᱟ, ᱡᱟᱦᱟᱸ ᱠᱚ ᱟᱹᱨᱥᱤ ᱨᱮ ᱧᱮᱞᱚᱜ ᱠᱟᱱᱟ, ᱯᱨᱚᱠᱨᱤᱛᱤ ᱥᱮᱱ ᱪᱮᱫ ᱞᱮᱠᱟ, ᱡᱮᱢᱚᱱ ᱠᱤᱪᱷᱩ ᱡᱮᱢᱚᱱ ᱮᱢᱤᱞᱤ ᱰᱤᱠᱥᱚᱱᱟᱜ ᱢᱮᱱᱟᱜ ᱟᱥᱮ, ᱡᱮ ᱯᱨᱚᱠᱨᱤᱛᱤ ᱨᱮᱱᱟᱜ ᱫᱨᱤᱥᱥᱚ ᱧᱮᱞᱛᱮ ᱡᱮ ᱱᱟᱹᱭ ᱛᱮ ᱤᱧ ᱫᱚᱧ ᱵᱩᱞ ᱟᱠᱟᱱᱟ, ᱠᱤᱱᱛᱩ ᱦᱟᱹᱱᱤ ᱫᱚ ᱵᱟᱝ, ᱱᱚᱜᱼᱚ ᱱᱚᱝᱠᱟ᱾ ᱛᱟᱦᱞᱮ ᱟᱵᱚ ᱡᱩᱫᱤ ᱵᱚᱱ ᱧᱮᱞᱟ, ᱡᱚᱛᱚ ᱚᱱᱚᱬᱦᱮ ᱜᱮ ᱡᱚᱠᱷᱚᱱ ᱜᱮ ᱢᱤᱫᱴᱟᱝ ᱚᱱᱟ ᱨᱮᱱᱟᱜ ᱵᱷᱟᱵᱽ ᱵᱚᱥᱛᱩ ᱛᱟᱦᱮᱱᱟ, ᱚᱱᱟ ᱵᱷᱟᱵᱽ ᱟᱵᱚ ᱚᱱᱟ ᱡᱩᱫᱤ ᱥᱚᱱᱮᱴ ᱥᱟᱝᱜᱮ ᱡᱚᱠᱷᱚᱱ ᱵᱚᱱ ᱤᱭᱟᱹᱭᱟ, ᱠᱚᱵᱤᱛᱟ ᱦᱚᱸ ᱠᱟᱹᱴᱤᱡ ᱜᱮᱭᱟ, ᱦᱚᱭᱛᱳ 14 ᱛᱷᱮᱠᱮ 16 ᱞᱟᱭᱤᱱ᱾ ᱡᱚᱠᱷᱚᱱ ᱜᱮ ᱟᱵᱚ ᱥᱟᱵᱟᱫ ᱨᱮᱱᱟᱜ ᱪᱷᱚᱱᱫᱚ ᱛᱮᱵᱚᱱ ᱢᱤᱞᱟᱹᱣᱟ, ᱴᱷᱤᱠ ᱜᱮ ᱟᱵᱚ ᱥᱚᱱᱮᱴ ᱟᱠᱟᱨ ᱛᱮᱜᱮ ᱦᱤᱡᱩᱜᱼᱟ᱾ ᱛᱟᱦᱞᱮ ᱦᱚᱸᱜᱼᱚᱭ ᱡᱮ ᱥᱚᱵᱫᱚ ᱵᱤᱱᱱᱟᱥ, ᱚᱱᱟ ᱪᱮᱛᱟᱱ ᱨᱮᱜᱮ ᱢᱤᱫᱴᱟᱝ ᱚᱱᱚᱬᱦᱮ, ᱥᱚᱱᱮᱴ, ᱚᱠᱟᱴᱟᱜ ᱫᱚ ᱱᱟᱦᱟᱜ ᱠᱚᱵᱤᱛᱟ ᱵᱚᱱ ᱢᱮᱱᱫᱟ, ᱚᱠᱟᱴᱟᱜ ᱫᱚ ᱞᱟᱦᱟ ᱛᱮᱱᱟᱜ ᱵᱚᱱ ᱢᱮᱱᱫᱟ, ᱮᱱᱟᱱᱟᱜ ᱵᱚᱱ ᱢᱮᱱᱫᱟ, ᱟᱞᱴᱤᱢᱮᱴᱞᱤ ᱡᱟᱦᱟᱸ ᱵᱚᱱ ᱚᱞ ᱮᱫᱟ, ᱢᱩᱞ ᱡᱚᱥ ᱫᱚ ᱪᱮᱫ? ᱡᱩᱢᱤᱫ ᱟᱲᱟᱝ ᱟᱨ ᱥᱟᱱᱛᱟᱲᱤ ᱞᱤᱴᱟᱨᱮᱪᱟᱨ ᱯᱷᱳᱨᱟᱢᱟᱜ ᱡᱟ ᱥᱟᱹᱦᱤ ᱡᱩᱦᱤ ᱛᱮ ᱥᱮᱨᱢᱟᱠᱤᱭᱟᱹ ᱢᱤᱫᱴᱮᱱ ᱦᱮᱞᱢᱮᱞ ᱦᱩᱭᱱᱟ, ᱥᱟᱶᱦᱮᱫ ᱦᱮᱞᱢᱮᱞ ᱦᱩᱭᱱᱟ, ᱥᱟᱶᱛᱮ ᱨᱩᱯᱪᱟᱸᱫᱽ ᱦᱟᱸᱥᱫᱟ, ᱢᱟᱱᱮ ᱜᱩᱨ ᱟᱠᱟᱱ ᱨᱩᱯᱪᱟᱸᱫᱽ ᱦᱟᱸᱥᱫᱟ ᱩᱭᱦᱟᱹᱨ ᱛᱮᱦᱚᱸ ᱢᱤᱫᱴᱮᱱ ᱠᱷᱟᱴᱚ ᱢᱟᱪᱷᱟ ᱜᱟᱞᱢᱟᱨᱟᱣ ᱥᱮᱥᱚᱱ ᱢᱤᱫᱴᱮᱱ ᱦᱩᱭᱱᱟ, ᱢᱤᱫᱴᱮᱱ ᱜᱟᱞᱢᱟᱨᱟᱣ ᱦᱩᱭᱱᱟ᱾ ᱟᱹᱰᱤ ᱱᱟᱯᱟᱭ, ᱟᱹᱰᱤ ᱜᱟᱹᱠᱷᱩᱲᱟᱱ ᱜᱚᱢᱠᱮ ᱠᱚᱠᱚ ᱞᱟᱹᱭ ᱠᱮᱫᱟ ᱩᱱᱤᱭᱟᱜ ᱮᱱᱮᱢ ᱠᱚ᱾ ᱟᱵᱚ ᱡᱷᱚᱛᱚ ᱜᱮᱵᱚᱱ ᱵᱟᱲᱟᱭᱟ ᱨᱩᱯᱪᱟᱸᱫᱽ ᱦᱟᱸᱥᱫᱟ ᱫᱚ ᱟᱹᱰᱤ ᱜᱟᱹᱠᱷᱩᱲᱟᱱ ᱢᱟᱱᱚᱛᱟᱱ ᱛᱟᱦᱮᱸ ᱠᱟᱱᱟᱭ, ᱡᱟᱦᱟᱸᱭ ᱠᱷᱟᱹᱛᱤᱨ ᱛᱮᱦᱮᱧ ᱚᱱᱚᱞᱤᱭᱟᱹ ᱠᱚ ᱢᱤᱫᱴᱟᱝ ᱪᱷᱟᱛᱟ ᱞᱟᱛᱟᱨ ᱨᱮ ᱟᱹᱜᱩ ᱨᱮᱱᱟᱜ ᱠᱩᱨᱩᱢᱩᱴᱩ ᱞᱮᱫ ᱛᱟᱦᱮᱱᱟ᱾ ᱥᱟᱱᱛᱟᱞᱤ ᱨᱟᱭᱴᱟᱨ ᱮᱥᱳᱥᱤᱭᱮᱥᱚᱱ ᱛᱮᱭᱟᱨ ᱞᱮᱫ ᱛᱟᱦᱮᱱᱟᱭ᱾ ᱛᱮᱦᱮᱧ ᱩᱱᱤ ᱵᱟᱹᱱᱩᱜ ᱜᱮᱭᱟ᱾ ᱩᱱᱤ ᱠᱷᱟᱹᱛᱤᱨ ᱛᱮ ᱥᱤᱰᱤ, ᱡᱩᱢᱤᱫ ᱟᱲᱟᱝ ᱟᱨ ᱨᱮᱰᱤᱭᱳ ᱥᱩᱨᱟᱢ ᱡᱟᱦᱟᱸ ᱟᱠᱷᱲᱟ ᱠᱚ ᱥᱟᱯᱲᱟᱣ, ᱥᱟᱹᱨᱤᱜᱮ ᱱᱚᱣᱟ ᱧᱩᱢᱟᱱᱟᱜ ᱢᱤᱫᱴᱮᱱ ᱟᱠᱷᱲᱟ ᱠᱟᱱᱟ᱾ ᱛᱮᱦᱮᱧ ᱩᱱᱤ ᱵᱟᱹᱱᱩᱜ ᱮᱭᱟ, ᱢᱤᱫᱴᱮᱱ ᱚᱯᱩᱨᱚᱱᱤᱭᱚ ᱠᱷᱚᱛᱤ ᱛᱮᱦᱮᱧ ᱟᱵᱚᱣᱟᱜ ᱥᱟᱱᱛᱟᱲᱤ ᱥᱟᱶᱦᱮᱫ ᱠᱷᱮᱛᱨᱚ ᱨᱮ, ᱚᱱᱟ ᱛᱮᱦᱮᱧ ᱵᱩᱡᱷᱟᱹᱣ ᱫᱟᱵᱚᱱ᱾ ᱦᱮᱢᱵᱨᱚᱢ, ᱤᱧᱟᱹᱜ ᱚᱲᱟᱜ ᱫᱚ ᱨᱟᱭᱯᱩᱨ᱾ ᱛᱟᱦᱮᱱ ᱢᱟ, ᱡᱮᱢᱚᱱ ᱚᱱᱚᱞᱤᱭᱟᱹ ᱠᱚᱣᱟᱜ ᱚᱞ ᱛᱟᱞᱟ ᱛᱮᱠᱚ, ᱚᱞ ᱵᱤᱞ ᱛᱮᱠᱚ ᱥᱚᱫᱚᱨᱟ, ᱚᱱᱠᱟᱜᱮ ᱟᱞᱮ ᱦᱚᱸ ᱥᱮᱨᱮᱧᱤᱭᱟᱹ ᱠᱚ ᱱᱚᱝᱠᱟᱜᱮ ᱡᱮᱢᱚᱱ ᱥᱮᱨᱮᱧ ᱛᱟᱞᱟᱛᱮ ᱟᱵᱚᱣᱟᱜ ᱥᱟᱶᱦᱮᱫ ᱡᱮᱢᱚᱱ ᱟᱨᱚ ᱞᱟᱦᱟ ᱠᱷᱚᱱ ᱞᱟᱦᱟᱜ ᱢᱟ᱾ ᱨᱩᱯᱪᱟᱸᱫᱽ ᱦᱟᱸᱥᱫᱟ ᱟᱥᱚᱠᱟᱭᱛᱮ ᱥᱟᱱᱛᱟᱲᱤ ᱥᱟᱶᱦᱮᱫ ᱨᱮᱱ ᱡᱟᱦᱟᱸᱭ ᱦᱚᱲ ᱠᱚ, ᱚᱱᱚᱞᱤᱭᱟᱹ ᱠᱚ, ᱯᱟᱯᱲᱟᱣ ᱠᱚ, ᱢᱤᱫ ᱠᱟᱛᱷᱟ ᱛᱮᱜᱮ ᱠᱚ ᱩᱨᱩᱢᱮᱭᱟ᱾ ᱩᱱᱤᱭᱟᱜ ᱮᱱᱮᱢ ᱫᱚ ᱱᱚᱣᱟ ᱠᱟᱱᱟ, ᱞᱟᱹᱭᱛᱮ ᱦᱚᱭᱛᱳ ᱠᱷᱟᱴᱚ ᱢᱟᱪᱷᱟᱛᱮ ᱵᱟᱝ ᱤᱭᱟᱹ ᱦᱩᱭᱩᱜᱼᱟ, ᱮᱱᱦᱚᱸ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱳᱭᱞᱳ ᱮᱛᱚᱦᱚᱵ ᱨᱤᱱᱤᱡ ᱯᱨᱮᱥᱤᱰᱮᱱᱴ ᱮ ᱛᱟᱦᱮᱸ ᱠᱟᱱᱟ᱾ ᱩᱱᱤ ᱫᱚ ᱱᱚᱝᱠᱟᱱ ᱚᱨᱜᱟᱱᱟᱭᱡᱮᱥᱚᱱ ᱪᱟᱪᱞᱟᱣ ᱨᱮᱱ ᱢᱤᱫᱴᱮᱱ ᱛᱤᱠᱷᱚᱲ ᱠᱟᱹᱢᱤᱭᱟᱹᱭ ᱛᱟᱦᱮᱸ ᱠᱟᱱᱟ, ᱡᱟᱦᱟᱸᱭ ᱫᱚ ᱢᱤᱫ ᱞᱟᱜᱟᱲ 25 ᱵᱚᱪᱷᱚᱨ ᱯᱨᱮᱥᱤᱰᱮᱱᱴ ᱞᱮᱠᱟᱛᱮᱭ ᱛᱟᱦᱮᱸ ᱠᱟᱱᱟ᱾ ᱟᱫᱚ ᱚᱱᱟᱨᱮ ᱥᱟᱱᱛᱟᱲᱤ ᱚᱱᱚᱞᱤᱭᱟᱹ ᱜᱟᱶᱛᱟ ᱨᱮ ᱱᱩᱱᱟᱹᱜ ᱠᱚ ᱥᱮᱞᱮᱫ ᱮᱱᱟ, ᱜᱚᱴᱟ ᱤᱱᱰᱤᱭᱟ ᱨᱮᱱ ᱠᱚ ᱥᱮᱞᱮᱫ ᱮᱱᱟ, ᱟᱨ ᱥᱟᱱᱛᱟᱲᱤ ᱯᱟᱹᱨᱥᱤ ᱟᱸᱫᱳᱲ ᱢᱤᱫᱴᱮᱱ ᱱᱟᱣᱟ ᱢᱟᱛᱨᱟᱭ ᱧᱟᱢ ᱠᱮᱫᱟ᱾ ᱡᱚᱦᱟᱨ ᱥᱟᱱᱟᱢ ᱠᱚ᱾ ᱛᱮᱦᱮᱧ ᱫᱚ ᱱᱚᱰᱮ ᱥᱮᱨᱢᱟᱠᱤᱭᱟᱹ ᱥᱟᱶᱦᱮᱫ ᱦᱮᱞᱢᱮᱞ 2024 ᱦᱩᱭᱩᱜ ᱠᱟᱱᱟ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱦᱟᱭ ᱥᱠᱩᱞ ᱡᱟᱯᱟᱜ ᱠᱚᱢᱤᱭᱩᱱᱤᱴᱤ ᱦᱚᱞ ᱨᱮ᱾ ᱱᱚᱣᱟ ᱫᱚᱠᱚ ᱥᱟᱹᱦᱤ ᱡᱩᱦᱤ ᱠᱟᱫᱟ ᱥᱤᱞᱤ ᱥᱟᱶᱦᱮᱫ ᱥᱟᱠᱟᱢ, ᱡᱩᱢᱤᱫ ᱟᱲᱟᱝ ᱥᱟᱶᱦᱮᱫ ᱥᱟᱠᱟᱢ ᱟᱨ ᱥᱟᱱᱛᱟᱞᱤ ᱞᱤᱴᱟᱨᱮᱨᱤ ᱯᱷᱳᱨᱟᱢ ᱯᱩᱨᱩᱞᱤᱭᱟᱹ ᱨᱮᱱ ᱨᱟᱹᱥᱤᱭᱟᱹ ᱠᱚ᱾ ᱱᱚᱣᱟ ᱫᱚ ᱥᱮᱨᱢᱟᱠᱤᱭᱟᱹ ᱥᱟᱶᱦᱮᱫ ᱦᱮᱞᱢᱮᱞ ᱧᱩᱛᱩᱢ ᱠᱷᱚᱱ ᱜᱮ ᱵᱩᱡᱩᱜ ᱠᱟᱱᱟ, ᱥᱮᱨᱢᱟ ᱨᱮ ᱡᱟᱣ ᱥᱮᱨᱢᱟ ᱢᱤᱫ ᱫᱷᱟᱣ ᱱᱟᱦᱟᱜ ᱦᱩᱭᱩᱜᱼᱟ᱾ ᱛᱚ ᱛᱮᱦᱮᱧᱟᱜ ᱫᱚ ᱛᱟᱦᱮᱸ ᱠᱟᱱᱟ ᱢᱤᱫ ᱫᱚ ᱟᱵᱚᱨᱮᱱ ᱧᱩᱛᱩᱢᱟᱱ ᱚᱱᱚᱬᱦᱤᱭᱟᱹ ᱨᱩᱯᱪᱟᱸᱫᱽ ᱦᱟᱸᱥᱫᱟᱭ ᱫᱟᱜ ᱫᱚᱲᱚᱢ ᱟᱠᱟᱱᱟ 23 ᱥᱮᱯᱴᱮᱢᱵᱚᱨ᱾ ᱩᱱᱤ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱥᱮ All India Santal Writers Association founder president ᱮ ᱛᱟᱦᱮᱸ ᱠᱟᱱᱟ᱾ 25 ᱥᱮᱨᱢᱟ ᱢᱤᱫ ᱛᱚᱸᱜᱮ ᱚᱱᱟᱨᱮ ᱢᱮᱢᱵᱟᱨ ᱮ ᱛᱟᱦᱮᱸ ᱠᱟᱱᱟ᱾ ᱥᱟᱶᱛᱮ ᱥᱟᱱᱛᱟᱲᱤ ᱯᱟᱹᱨᱥᱤ ᱨᱮᱭᱟᱜ ᱞᱟᱲᱟᱣᱱᱟ, ᱥᱟᱝᱵᱤᱫᱷᱟᱱᱤᱠ ᱥᱤᱠᱨᱤᱛᱤ ᱨᱮᱭᱟᱜ ᱞᱟᱲᱟᱣᱱᱟ ᱨᱮ ᱥᱮᱞᱮᱫ, ᱚᱱᱟ ᱛᱟᱭᱱᱚᱢ ᱦᱚᱸ ᱟᱭᱢᱟ ᱠᱟᱹᱢᱤ ᱥᱟᱞᱟᱜ ᱟᱡ ᱡᱚᱯᱲᱟᱣ ᱛᱟᱦᱮᱸ ᱠᱟᱱᱟ, ᱚᱱᱚᱬᱦᱤᱭᱟᱹᱭ ᱛᱟᱦᱮᱸ ᱠᱟᱱᱟ, ᱛᱚᱨᱡᱚᱢᱟᱭᱤᱡ ᱮ ᱛᱟᱦᱮᱸ ᱠᱟᱱᱟ, ᱠᱟᱹᱦᱱᱤᱭᱟᱹ᱾ ᱱᱩᱜᱼᱩ ᱱᱩᱭ ᱫᱟᱜ ᱫᱚᱲᱚᱢᱮᱱᱟ ᱟᱪᱠᱟ 23 ᱥᱮᱯᱴᱮᱢᱵᱚᱨ 2024᱾ ᱟᱫᱚ ᱩᱱᱤ ᱫᱤᱥᱟᱹᱛᱮ ᱱᱚᱰᱮ ᱢᱤᱫᱴᱮᱱ ᱟᱠᱷᱲᱟ ᱫᱚ ᱥᱟᱯᱲᱟᱣ ᱞᱮᱱᱟ, ᱩᱭᱦᱟᱹᱨ ᱟᱸᱡᱽᱞᱮ ᱥᱮ ᱡᱟᱦᱟᱸ ᱠᱚ ᱢᱮᱛᱟᱜ ᱠᱟᱱᱟ ᱥᱚᱨᱚᱱ ᱥᱚᱵᱷᱟ᱾ ᱡᱟᱦᱟᱸᱭ ᱠᱚ ᱥᱮᱴᱮᱨ ᱠᱚ ᱛᱟᱦᱮᱸ ᱠᱟᱱᱟ, ᱯᱮᱲᱟ ᱠᱚ, ᱩᱱᱤ ᱞᱟᱹᱭ ᱛᱮᱠᱚ ᱥᱢᱨᱤᱛᱤ ᱪᱟᱨᱚᱱ ᱥᱮ ᱠᱤᱪᱷᱩ ᱠᱚ ᱜᱟᱞᱢᱟᱨᱟᱣ ᱠᱮᱫ ᱛᱟᱵᱚᱱᱟ᱾ ᱡᱮᱞᱮᱠᱟ ᱟᱹᱰᱤ ᱧᱩᱛᱩᱢᱟᱱ ᱚᱱᱚᱬᱦᱤᱭᱟᱹ ᱰᱟᱠᱛᱟᱨ ᱚᱥᱤᱛ ᱥᱚᱨᱮᱱ, ᱟᱨ ᱱᱚᱰᱮ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱭᱥᱭᱟᱹ, ᱟᱨ ᱛᱟᱦᱮᱸ ᱠᱟᱱᱟ ᱠᱚ ᱰᱟᱠᱛᱟᱨ ᱜᱚᱝᱜᱟᱫᱷᱚᱨ ᱢᱩᱨᱢᱩ, ᱟᱨᱦᱚᱸ ᱴᱷᱤᱠ ᱠᱚᱞᱮᱱᱫᱨᱚᱱᱟᱛᱷ ᱢᱟᱱᱰᱤ, ᱟᱨ ᱟᱭᱢᱟ ᱦᱚᱲ ᱠᱚ ᱛᱟᱦᱮᱸ ᱠᱟᱱᱟ᱾ ᱚᱱᱟ ᱢᱤᱫ, ᱟᱨ ᱫᱚᱥᱟᱨᱟᱜ ᱫᱚ ᱛᱟᱦᱮᱸ ᱠᱟᱱᱟ ᱧᱩᱛᱩᱢᱟᱱ ᱥᱟᱶᱦᱮᱫᱤᱭᱟᱹ ᱥᱮ ᱚᱱᱚᱞᱤᱭᱟᱹ, ᱚᱱᱚᱬᱦᱤᱭᱟᱹ, ᱥᱚᱢᱟᱡᱽ ᱠᱟᱹᱢᱤᱭᱟᱹ, ᱟᱨ ᱥᱮᱨᱮᱧ ᱜᱟᱭᱱᱟᱦᱟᱨ, ᱱᱚᱝᱠᱟᱱ ᱠᱚ ᱯᱩᱱ ᱦᱚᱲ ᱜᱩᱱᱢᱟᱱᱟᱣ ᱥᱟᱨᱦᱟᱣ ᱪᱟᱞ ᱦᱩᱭᱱᱟ᱾ ᱡᱮᱞᱮᱠᱟ ᱥᱮᱨᱮᱧ ᱠᱟᱹᱨᱤᱜᱚᱞ ᱫᱚ ᱠᱚᱞᱯᱚᱱᱟ ᱦᱟᱸᱥᱫᱟ, ᱟᱨ ᱥᱚᱢᱟᱡᱽ ᱠᱟᱹᱢᱤᱨᱮ ᱨᱚᱛᱚᱱ ᱪᱚᱱᱫᱨᱚ ᱦᱟᱸᱥᱫᱟ, ᱚᱱᱠᱟᱜᱮ ᱡᱮ ᱥᱮᱨᱮᱧ ᱨᱮᱫᱚ ᱠᱟᱱᱟ ᱚᱱᱚᱱᱛᱚ ᱠᱩᱢᱟᱨ ᱥᱚᱨᱮᱱ ᱫᱚ ᱦᱚᱲᱢᱚ ᱡᱤᱣᱤ ᱵᱟᱝ ᱵᱮᱥ ᱛᱟᱭᱟ, ᱩᱱᱤ ᱫᱚ ᱵᱟᱭ ᱫᱩᱲᱩᱵ ᱫᱟᱲᱮᱭᱟᱜᱼᱟ, ᱵᱟᱭ ᱛᱟᱲᱟᱢ ᱫᱟᱲᱮᱭᱟᱜᱼᱟ, ᱮᱱᱛᱮ ᱨᱮᱦᱚᱸ ᱛᱟᱵᱮᱨ ᱠᱟᱛᱮ ᱥᱮ ᱠᱚᱪᱮ ᱠᱟᱛᱮ ᱜᱮ ᱩᱱᱟᱹᱜ ᱚᱱᱚᱞ ᱚᱱᱚᱬᱦᱮ ᱠᱟᱹᱦᱱᱤ ᱚᱞ ᱫᱟᱲᱮᱭᱟᱜᱼᱟ᱾ ᱟᱨ ᱦᱟᱦᱟᱲᱟᱜ ᱡᱮ ᱱᱚᱝᱠᱟᱱᱟᱜ ᱢᱮᱫᱷᱟ ᱟᱨ ᱢᱚᱱᱮ ᱨᱮᱭᱟᱜ ᱡᱳᱨ, ᱩᱱᱤ ᱦᱚᱸ ᱥᱟᱨᱦᱟᱣ ᱥᱤᱨᱯᱟ ᱪᱟᱞ ᱦᱩᱭᱱᱟ᱾ ᱟᱨ ᱚᱱᱟ ᱛᱟᱭᱱᱚᱢ ᱡᱩᱣᱟᱹᱱ ᱚᱱᱚᱞᱤᱭᱟᱹ ᱠᱚ, ᱚᱱᱚᱬᱦᱤᱭᱟᱹ ᱠᱚᱣᱟᱜ ᱢᱤᱫᱴᱮᱱ ᱟᱠᱷᱲᱟ ᱛᱟᱦᱮᱸ ᱠᱟᱱᱟ᱾ ᱚᱸᱰᱮ ᱫᱚ ᱛᱮᱦᱮᱧ ᱨᱮᱱ ᱚᱱᱚᱞᱤᱭᱟᱹ ᱠᱚ ᱥᱚᱢᱟᱡᱽ, ᱥᱟᱶᱦᱮᱫ ᱟᱨ ᱞᱮᱠᱪᱟᱨ ᱥᱮ ᱥᱚᱝᱥᱠᱨᱤᱛᱤ ᱵᱟᱠᱷᱨᱟ ᱪᱮᱫ ᱞᱮᱠᱟ ᱠᱚ ᱩᱭᱦᱟᱹᱨ ᱵᱷᱟᱵᱽᱱᱟᱭᱮᱫᱟ ᱫᱟᱨᱟᱠᱟᱱ ᱫᱤᱱ ᱞᱟᱹᱜᱤᱫ ᱛᱮ, ᱚᱱᱟ ᱠᱚ ᱟᱠᱚᱣᱟᱜ ᱵᱷᱟᱵᱽᱱᱟ ᱱᱚᱰᱮ ᱟᱠᱚ ᱠᱩᱥᱤ ᱠᱚ ᱞᱟᱹᱭ ᱥᱚᱫᱚᱨ ᱮᱫᱟ, ᱚᱠᱚᱭ ᱫᱚᱠᱚ ᱚᱱᱚᱬᱦᱮ ᱠᱚ ᱯᱟᱲᱦᱟᱣ ᱮᱫᱟ, ᱚᱠᱚᱭ ᱫᱚᱠᱚ ᱥᱮᱨᱮᱧ ᱮᱫᱟ, ᱚᱠᱚᱭ ᱫᱚ ᱜᱟᱞᱢᱟᱨᱟᱣ ᱠᱟᱛᱷᱟ ᱛᱮ ᱟᱠᱚᱣᱟᱜ ᱠᱟᱛᱷᱟ ᱠᱚ ᱞᱟᱹᱭ ᱥᱚᱫᱚᱨ ᱮᱫᱟ᱾ ᱱᱚᱝᱠᱟᱱᱟᱜ ᱢᱤᱫᱴᱮᱱ ᱦᱮᱞᱢᱮᱞ ᱛᱮᱦᱮᱧ ᱦᱩᱭᱩᱜ ᱠᱟᱱᱟ᱾ ᱟᱹᱰᱤ ᱢᱚᱡᱽ ᱱᱚᱰᱮ ᱠᱚ ᱥᱮᱴᱮᱨ ᱟᱠᱟᱱᱟ ᱟᱭᱢᱟ ᱚᱱᱚᱞᱤᱭᱟᱹ, ᱚᱱᱚᱬᱦᱤᱭᱟᱹ, ᱥᱠᱩᱞ ᱠᱚᱞᱮᱡᱽ ᱨᱮᱱ ᱯᱟᱹᱴᱷᱩᱣᱟᱹ ᱟᱨ ᱨᱤᱥᱟᱨᱪ ᱥᱠᱚᱞᱟᱨ ᱮᱢᱟᱱ ᱮᱢᱟᱱ ᱠᱚ᱾ ᱤᱧ ᱫᱚ ᱢᱚᱦᱟᱫᱮᱵ ᱦᱟᱸᱥᱫᱟ, ᱥᱟᱥᱟᱯᱟᱹᱲᱤ ᱛᱮᱛᱨᱮ᱾